ᱢᱚᱪᱟᱛᱮ ᱠᱚ ᱢᱮᱱᱟ ᱦᱮᱱ ᱠᱚᱨᱮᱝᱜᱟ ᱛᱷᱮᱱ ᱠᱚᱨᱮᱝᱜᱟ᱾ ᱢᱚᱪᱟᱛᱮ ᱠᱚ ᱢᱮᱱᱟ ᱦᱮᱱ ᱠᱚᱨᱮᱝᱜᱟ ᱛᱷᱮᱱ ᱠᱚᱨᱮᱝᱜᱟ᱾ ᱟᱨ ᱥᱟᱱᱛᱟᱲ ᱥᱚᱢᱟᱡᱽ ᱪᱟᱵᱟᱜ ᱠᱟᱱᱟ, ᱢᱟᱥᱮ ᱜᱚᱲᱚᱢᱵᱟ ᱛᱤᱥ ᱫᱚ ᱢᱟᱨᱮᱝᱜᱟ᱾ ᱮ ᱜᱚᱲᱚᱢᱵᱟ ᱛᱤᱥ ᱫᱚ ᱢᱟᱨᱮᱝᱜᱟ᱾ ᱯᱚᱲᱩᱣᱟ ᱯᱚᱱᱰᱤᱛ ᱠᱚᱲᱟ ᱠᱩᱲᱤ ᱢᱚᱪᱟ ᱛᱮᱜᱮ ᱟᱭᱤᱱᱟ ᱠᱚ, ᱟᱨ ᱢᱚᱪᱟ ᱛᱮᱜᱮ ᱦᱟᱹᱛᱤ ᱦᱚᱸᱠᱚ ᱥᱟᱵᱮᱭᱟᱠᱚ᱾ ᱮ ᱜᱚᱲᱚᱢᱵᱟ, ᱜᱚᱲᱚᱢᱵᱟ, ᱥᱚᱢᱟᱡᱽ ᱠᱟᱹᱢᱤ ᱨᱮᱫᱚ ᱵᱟᱠᱚ ᱜᱚᱲᱚᱜᱼᱟ᱾ ᱢᱚᱪᱟ ᱛᱮᱠᱚ ᱢᱮᱱᱟ ᱦᱮᱱ ᱠᱚᱨᱮᱝᱜᱟ ᱛᱷᱮᱱ ᱠᱚᱨᱮᱝᱜᱟ᱾ ᱢᱚᱪᱟ ᱛᱮᱠᱚ ᱢᱮᱱᱟ ᱦᱮᱱ ᱠᱚᱨᱮᱝᱜᱟ ᱛᱷᱮᱱ ᱠᱚᱨᱮᱝᱜᱟ᱾ ᱟᱨ ᱥᱟᱱᱛᱟᱲ ᱥᱚᱢᱟᱡᱽ ᱪᱟᱵᱟᱜ ᱠᱟᱱᱟ, ᱢᱟᱥᱮ ᱜᱚᱲᱚᱢᱵᱟ ᱛᱤᱥ ᱫᱚ ᱢᱟᱨᱮᱝᱜᱟ᱾ ᱮ ᱜᱚᱲᱚᱢᱵᱟ ᱛᱤᱥ ᱫᱚ ᱢᱟᱨᱮᱝᱜᱟ᱾ ᱯᱚᱲᱩᱣᱟ ᱯᱚᱱᱰᱤᱛ ᱠᱚᱲᱟ ᱠᱩᱲᱤ ᱢᱚᱪᱟ ᱛᱮᱜᱮ ᱟᱭᱤᱱᱟ ᱠᱚ, ᱟᱨ ᱢᱚᱪᱟ ᱛᱮᱜᱮ ᱦᱟᱹᱛᱤ ᱦᱚᱸᱠᱚ ᱥᱟᱵᱮᱭᱟᱠᱚ᱾ ᱮ ᱜᱚᱲᱚᱢᱵᱟ, ᱜᱚᱲᱚᱢᱵᱟ, ᱥᱚᱢᱟᱡᱽ ᱠᱟᱹᱢᱤ ᱨᱮᱫᱚ ᱵᱟᱠᱚ ᱜᱚᱲᱚᱜ ᱟᱠᱚ᱾ ᱟᱵᱚ ᱡᱟᱦᱟᱸ ᱛᱤᱱᱟᱹᱜ ᱥᱚᱝᱜᱚᱴᱷᱚᱱ ᱢᱮᱱᱟᱜ ᱵᱚᱱᱟ, ᱱᱚᱣᱟ ᱥᱟᱶᱛᱟ ᱥᱚᱢᱟᱡᱽ ᱨᱮ ᱥᱚᱝᱜᱚᱴᱷᱚᱱ, ᱱᱚᱣᱟ ᱥᱟᱶᱛᱟ ᱥᱚᱢᱟᱡᱽ ᱞᱟᱹᱜᱤᱫ ᱚᱠᱚᱭ ᱥᱚᱝᱜᱚᱴᱷᱚᱱ ᱦᱚᱸ ᱵᱟᱠᱚ ᱠᱟᱹᱢᱤᱭᱮᱫᱟ᱾ ᱱᱚᱣᱟ ᱫᱚ ᱟᱠᱚ ᱱᱤᱡᱮ ᱱᱤᱡᱮ ᱥᱚᱝᱜᱚᱴᱷᱚᱱ ᱞᱟᱹᱜᱤᱫ ᱵᱚᱱ ᱠᱟᱹᱢᱤᱭᱮᱫᱟ᱾ ᱟᱵᱚ ᱡᱟᱦᱟᱸ ᱛᱤᱱᱟᱹᱜ ᱥᱟᱶᱛᱟ ᱥᱚᱢᱟᱡᱽ ᱥᱚᱝᱜᱚᱴᱷᱚᱱ ᱢᱮᱱᱟᱜ ᱵᱚᱱᱟ, ᱡᱟᱦᱟᱸ ᱛᱤᱱᱟᱹᱜ ᱦᱚᱲ ᱵᱚᱱ ᱠᱟᱹᱢᱤᱭᱮᱫᱟ, ᱟᱵᱚ ᱵᱚᱱ ᱞᱟᱹᱭᱚᱜ ᱠᱟᱱᱟ ᱛᱚ, ᱟᱵᱚ ᱥᱟᱶᱛᱟ ᱥᱚᱢᱟᱡᱽ ᱞᱟᱹᱜᱤᱫ ᱫᱚ ᱵᱟᱵᱚᱱ ᱠᱟᱹᱢᱤᱭᱮᱫᱟ᱾ ᱱᱤᱡᱮᱨᱟᱜ ᱥᱚᱝᱜᱚᱴᱷᱚᱱ ᱞᱟᱹᱜᱤᱫ, ᱱᱤᱡᱮᱨᱟᱜ ᱯᱟᱨᱴᱤ ᱞᱟᱹᱜᱤᱫ, ᱱᱤᱡᱮᱨᱟᱜ ᱫᱷᱚᱨᱢᱚ ᱞᱟᱹᱜᱤᱫ ᱠᱟᱹᱢᱤᱭᱮᱫᱟ ᱵᱚᱱ᱾ ᱡᱩᱫᱤ ᱥᱟᱶᱛᱟ ᱥᱚᱢᱟᱡᱽ ᱞᱟᱹᱜᱤᱫ ᱵᱚᱱ ᱠᱟᱹᱢᱤ ᱠᱮᱭᱟ, ᱛᱟᱦᱞᱮ ᱪᱮᱫ ᱨᱮᱭᱟᱜ ᱵᱚᱱ ᱦᱤᱥᱟᱹ ᱥᱩᱭᱟᱹ ᱠᱚᱜ ᱠᱮᱭᱟ ᱟᱵᱚ ᱟᱵᱚ ᱜᱮ? ᱪᱮᱫ ᱞᱟᱹᱜᱤᱫ ᱵᱚᱱ ᱞᱟᱲᱟᱭ ᱛᱟᱯᱟᱢ ᱠᱮᱭᱟ? ᱦᱮᱸ? ᱢᱤᱫ ᱥᱟᱶᱛᱮ ᱨᱚᱲ ᱞᱮᱠᱷᱟᱡ ᱜᱮ ᱛᱚ ᱮᱠᱫᱚᱢ ᱯᱟᱨᱞᱟᱢᱮᱱᱴ ᱫᱩᱞ ᱫᱩᱞ ᱦᱤᱞᱟᱜ᱾ ᱡᱟ ᱵᱚᱱ ᱢᱮᱱᱟ ᱛᱟ 1 ᱢᱤᱱᱤᱴ ᱛᱮᱜᱮ ᱦᱩᱭ ᱜᱚᱫᱚᱜᱼᱟ᱾ ᱛᱟᱦᱞᱮ ᱪᱮᱫ ᱞᱟᱹᱜᱤᱫ ᱵᱚᱱ ᱦᱤᱥᱟᱹ ᱥᱩᱭᱟᱜ ᱠᱟᱱᱟ? ᱦᱟᱹᱱᱤ ᱠᱟᱹᱢᱤᱭᱮᱫᱟ ᱩᱱᱤ ᱫᱚ ᱟᱢ ᱦᱤᱥᱟᱹ ᱥᱩᱭᱟᱭ ᱠᱟᱱᱟᱢ, ᱱᱩᱭ ᱯᱟᱨᱴᱤ ᱠᱟᱹᱢᱤᱭᱮᱫᱟ ᱩᱱᱤ ᱫᱚ ᱱᱩᱭᱮᱢ ᱦᱤᱥᱟᱹ ᱥᱩᱭᱟᱭ ᱠᱟᱱᱟ, ᱩᱱᱤ ᱫᱷᱚᱨᱚᱢ, ᱱᱚᱣᱟ ᱫᱷᱚᱨᱚᱢ, ᱚᱱᱟ ᱫᱷᱚᱨᱚᱢ᱾ ᱱᱚᱜᱼᱚᱭ ᱡᱮ ᱥᱟᱶᱛᱟ ᱥᱚᱢᱟᱡᱽ ᱨᱮ ᱟᱵᱚ ᱫᱚ ᱥᱟᱶᱛᱟ ᱥᱚᱢᱟᱡᱽ ᱨᱮ ᱛᱤᱸᱜᱩ ᱠᱟᱛᱮ ᱟᱵᱚ ᱫᱚ ᱱᱚᱣᱟ ᱫᱚᱵᱚᱱ ᱞᱩᱴ ᱮᱫᱟ᱾ ᱟᱵᱚ ᱱᱚᱣᱟ ᱥᱚᱢᱟᱡᱽ ᱨᱮᱵᱚᱱ ᱱᱟᱴᱚᱠ ᱮᱫᱟ, ᱢᱟᱱᱮ ᱥᱟᱶᱛᱟ ᱥᱚᱢᱟᱡᱽ, ᱥᱟᱱᱛᱟᱲ ᱥᱚᱢᱟᱡᱽ ᱡᱟ ᱤᱪᱪᱷᱟ ᱛᱟ ᱠᱟᱛᱮ ᱵᱚᱱ ᱪᱟᱵᱟ ᱠᱮᱫᱟ᱾ ᱴᱷᱤᱠ ᱢᱮᱱ ᱫᱟᱹᱧ ᱥᱮ ᱵᱟᱹᱵᱩ? ᱟᱯᱮ ᱵᱮᱥ ᱠᱟᱛᱮ ᱵᱤᱪᱟᱨ ᱯᱮ᱾ ᱦᱤᱨᱳ ᱠᱚ ᱵᱮᱱᱟᱜ ᱞᱟᱹᱜᱤᱫ᱾ ᱟᱯᱮ ᱫᱚ, ᱟᱵᱚ ᱫᱚ ᱦᱤᱨᱳ ᱵᱚᱱ ᱵᱮᱱᱟᱜ ᱠᱟᱱᱟ ᱱᱚᱣᱟ ᱥᱚᱢᱟᱡᱽ ᱨᱮ, ᱟᱨ ᱱᱚᱣᱟ ᱥᱟᱶᱛᱟ ᱥᱚᱢᱟᱡᱽ ᱫᱚ ᱪᱷᱤᱛᱤᱨ ᱵᱤᱛᱤᱨ ᱠᱟᱛᱮ ᱵᱚᱱ ᱪᱟᱵᱟ ᱠᱮᱫᱟ᱾ ᱠᱚᱢᱮᱰᱤᱭᱟᱱ, ᱦᱤᱨᱳ, ᱵᱷᱤᱞᱮᱱ᱾ ᱠᱚᱢᱮᱰᱤᱭᱟᱱ, ᱦᱤᱨᱳ, ᱵᱷᱤᱞᱮᱱ ᱡᱚᱛᱚ ᱱᱚᱣᱟ ᱵᱚᱱ ᱜᱟᱭᱟᱱ ᱮᱫᱟ ᱱᱚᱣᱟ ᱥᱚᱢᱟᱡᱽ ᱨᱮ᱾ ᱚᱱᱟ ᱛᱮᱜᱮ ᱥᱮᱧ ᱢᱮᱱᱫᱟ, ᱡᱩᱫᱤ ᱥᱟᱶᱛᱟ ᱞᱟᱹᱜᱤᱫ ᱵᱚᱱ ᱠᱟᱹᱢᱤ ᱠᱮᱭᱟ, ᱛᱚ ᱢᱤᱞᱮ ᱢᱤᱥᱮ ᱵᱚᱱ ᱠᱟᱹᱢᱤ ᱠᱮᱭᱟ ᱢᱚᱡᱽ ᱜᱮ᱾ ᱛᱟᱦᱞᱮ ᱪᱤᱠᱟᱹᱛᱮ ᱵᱟᱵᱚᱱ ᱜᱟᱯᱟᱱ ᱠᱟᱱᱟ, ᱪᱤᱠᱟᱹᱛᱮ ᱵᱚᱱ ᱦᱤᱥᱟᱹ ᱥᱩᱭᱟᱹᱜ ᱠᱟᱱᱟ, ᱪᱤᱠᱟᱹᱛᱮ ᱵᱚᱱ ᱢᱟᱱᱮ ᱟᱵᱚ ᱟᱵᱚ ᱜᱮᱵᱚᱱ ᱛᱟᱯᱟᱢ ᱠᱟᱱᱟ, ᱞᱟᱲᱦᱟᱭ ᱠᱟᱱᱟ ᱵᱚᱱ? ᱩᱱᱤ ᱠᱟᱹᱢᱤᱭᱮᱫᱟᱭ ᱛᱚ ᱩᱱᱤᱢ ᱦᱤᱥᱟᱹ ᱥᱩᱭᱟᱹᱭ ᱠᱟᱱᱟ, ᱦᱟᱹᱱᱤ ᱠᱟᱹᱢᱤᱭᱮᱫᱟᱭ ᱦᱟᱹᱱᱤᱢ ᱦᱤᱥᱟᱹ ᱥᱩᱭᱟᱹᱭ ᱠᱟᱱᱟ, ᱱᱩᱭ ᱚᱱᱟ ᱫᱷᱚᱨᱚᱢ, ᱦᱟᱹᱱᱤ ᱱᱚᱣᱟ ᱫᱷᱚᱨᱚᱢ, ᱦᱟᱱᱟ ᱱᱚᱰᱮ ᱛᱤᱸᱜᱩ ᱠᱟᱛᱮ ᱡᱟ ᱤᱪᱪᱷᱟ ᱛᱟᱭ ᱫᱟᱯᱮ, ᱱᱚᱣᱟ ᱜᱮ ᱦᱩᱭᱩᱜ ᱠᱟᱱᱟ᱾ ᱠᱟᱹᱢᱤ ᱫᱚ ᱵᱟᱵᱚᱱ ᱠᱟᱹᱢᱤᱭᱮᱫᱟ᱾ ᱮ ᱜᱚᱲᱚᱢᱵᱟ, ᱜᱚᱲᱚᱢᱵᱟ, ᱥᱚᱢᱟᱡᱽ ᱠᱟᱹᱢᱤ ᱞᱟᱹᱜᱤᱫ ᱵᱟᱠᱚ ᱜᱚᱲᱚᱜ ᱟᱠᱚ᱾ ᱮ ᱜᱚᱲᱚᱢᱵᱟ, ᱜᱚᱲᱚᱢᱵᱟ, ᱥᱚᱢᱟᱡᱽ ᱠᱟᱹᱢᱤ ᱨᱮᱫᱚ ᱵᱟᱠᱚ ᱜᱚᱲᱚᱜ ᱟᱠᱚ᱾ ᱢᱚᱪᱟ ᱛᱮᱠᱚ ᱢᱮᱱᱟ, ᱦᱮᱱ ᱠᱚᱨᱮᱝᱜᱟ, ᱛᱮᱱ ᱠᱚᱨᱮᱝᱜᱟ᱾ ᱢᱚᱪᱟ ᱛᱮᱠᱚ ᱢᱮᱱᱟ, ᱦᱮᱱ ᱠᱚᱨᱮᱝᱜᱟ, ᱛᱮᱱ ᱠᱚᱨᱮᱝᱜᱟ᱾ ᱥᱟᱱᱛᱟᱲ ᱥᱚᱢᱟᱡᱽ ᱪᱟᱵᱟᱜ ᱠᱟᱱᱟ, ᱢᱟᱥᱮ ᱜᱚᱲᱚᱢᱵᱟ ᱛᱤᱥ ᱫᱚ ᱢᱟᱨᱮᱜᱼᱟ? ᱮ ᱜᱚᱲᱚᱢᱵᱟ, ᱜᱚᱲᱚᱢᱵᱟ, ᱥᱚᱢᱟᱡᱽ ᱠᱟᱹᱢᱤ ᱞᱟᱹᱜᱤᱫ ᱵᱟᱠᱚ ᱜᱚᱲᱚᱜ ᱟᱠᱚ᱾ ᱮ ᱜᱚᱲᱚᱢᱵᱟ, ᱜᱚᱲᱚᱢᱵᱟ, ᱥᱚᱢᱟᱡᱽ ᱠᱟᱹᱢᱤ ᱨᱮᱫᱚ ᱵᱟᱠᱚ ᱜᱚᱲᱚᱜ ᱟᱠᱚ᱾ ᱮ ᱜᱚᱲᱚᱢᱵᱟ, ᱜᱚᱲᱚᱢᱵᱟ, ᱥᱚᱢᱟᱡᱽ ᱠᱟᱹᱢᱤ ᱨᱮᱫᱚ ᱵᱟᱠᱚ ᱜᱚᱲᱚᱜ ᱟᱠᱚ᱾ ᱥᱟᱱᱟᱢ ᱠᱚ ᱦᱩᱞᱥᱟᱹᱭ ᱡᱚᱦᱟᱨ᱾